ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱨᱟᱡᱮᱥ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱢᱤᱫᱴᱮᱡ ᱥᱟᱱᱛᱷᱟᱞᱤ ᱮᱠᱴᱨᱮᱥ ᱭᱟᱱᱤ ᱥᱟᱱᱛᱷᱟᱞᱤ ᱦᱤᱨᱳᱭᱤᱱ ᱠᱮ ᱵᱟᱨᱮ ᱛᱤᱧ ᱵᱟᱲᱟᱭ ᱦᱚᱪᱚ ᱵᱚᱱᱟ᱾ ᱟᱨ ᱩᱱᱤᱭᱟᱜ ᱧᱩᱛᱩᱢ ᱫᱚ ᱠᱟᱱᱟ ᱥᱮᱯᱷᱟᱞᱤ ᱦᱮᱢᱵᱨᱚᱢ᱾ ᱟᱯᱮ ᱡᱚᱛᱚ ᱯᱮ ᱵᱟᱲᱟᱭ ᱜᱮᱭᱟ ᱥᱮᱯᱷᱟᱞᱤ ᱦᱮᱢᱵᱨᱚᱢ ᱠᱮ ᱵᱟᱨᱮ ᱛᱮ, ᱟᱭᱢᱟ ᱜᱟᱱ ᱵᱷᱤᱰᱤᱭᱳ ᱨᱮᱯᱮ ᱧᱮᱞ ᱠᱟᱫᱮᱭᱟ᱾ ᱛᱚ ᱛᱤᱦᱤᱧ ᱵᱚᱱ ᱵᱟᱲᱟᱭᱟ ᱩᱱᱤ ᱚᱠᱟᱨᱮᱱ ᱠᱟᱱᱟᱭ ᱟᱨ ᱱᱤᱛᱚᱜ ᱯᱨᱮᱡᱮᱱᱴ ᱴᱟᱭᱤᱢ ᱨᱮ ᱚᱠᱟᱨᱮ ᱛᱟᱦᱮᱱ ᱠᱟᱱᱟᱭ ᱟᱨ ᱦᱤᱡᱩᱜ ᱠᱟᱱ ᱩᱱᱤᱭᱟᱜ ᱟᱯᱠᱟᱢᱤᱝ ᱡᱟᱦᱟᱸ ᱢᱚᱛᱞᱚᱵ ᱵᱷᱤᱰᱤᱭᱳ ᱢᱮᱱᱟᱜᱼᱟ, ᱚᱱᱟ ᱨᱮᱱᱟᱜ ᱧᱩᱛᱩᱢ ᱪᱮᱫ ᱠᱟᱱᱟ ᱟᱨ ᱛᱤᱥ ᱨᱤᱞᱤᱡᱚᱜᱼᱟ, ᱚᱱᱟ ᱠᱮ ᱵᱟᱨᱮ ᱛᱮ ᱱᱚᱣᱟ ᱵᱷᱤᱰᱤᱭᱳ ᱨᱮᱫᱚ ᱯᱩᱨᱟᱹ ᱠᱮ ᱯᱩᱨᱟᱹ ᱞᱟᱹᱭ ᱯᱮᱭᱟ᱾ ᱛᱚ ᱥᱴᱟᱨᱴᱤᱝ ᱠᱷᱚᱱ ᱮᱱᱰ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱯᱮ ᱵᱟᱲᱟᱭ ᱫᱟᱲᱮᱭᱟᱜᱼᱟ᱾ ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱩᱱᱤᱭᱟᱜ ᱡᱮ ᱡᱟᱱᱟᱢ ᱟᱛᱳ ᱫᱤᱥᱚᱢ ᱫᱚ ᱠᱟᱱ ᱛᱟᱭᱟ ᱣᱮᱥᱴ ᱵᱮᱝᱜᱚᱞ, ᱴᱷᱤᱠ ᱥᱮ, ᱯᱚᱥᱪᱤᱢ ᱵᱟᱝᱜᱟᱞ ᱠᱟᱱ ᱛᱟᱭᱟ᱾ ᱟᱨ ᱯᱚᱥᱪᱤᱢ ᱵᱟᱝᱜᱟᱞ ᱨᱮᱱᱟᱜ ᱢᱤᱫᱴᱮᱡ ᱡᱟᱭᱜᱟ ᱭᱟᱱᱤ ᱯᱞᱮᱥ ᱨᱮᱱᱟᱜ ᱧᱩᱛᱩᱢ ᱠᱟᱱᱟ ᱥᱟᱱᱛᱷᱤᱭᱟ᱾ ᱛᱚ ᱚᱱᱟ ᱡᱟᱭᱜᱟ ᱨᱮᱱ ᱠᱟᱱ ᱜᱮᱭᱟ ᱱᱩᱭ ᱫᱚ᱾ ᱟᱨ ᱱᱤᱛᱚᱜ ᱯᱨᱮᱡᱮᱱᱴ ᱴᱟᱭᱤᱢ ᱨᱮ ᱥᱮᱯᱷᱟᱞᱤ ᱦᱮᱢᱵᱨᱚᱢ ᱫᱚ ᱫᱩᱢᱠᱟ ᱨᱮ ᱛᱟᱦᱮᱱ ᱠᱟᱱᱟᱭ᱾ ᱟᱭᱢᱟ ᱜᱟᱱ ᱵᱷᱤᱰᱤᱭᱳ ᱨᱮ, ᱵᱷᱤᱰᱤᱭᱳ ᱮᱞᱵᱟᱢ ᱨᱮᱯᱮ ᱧᱮᱞ ᱪᱩᱠᱟᱹᱣ ᱠᱟᱫᱮᱭᱟ᱾ ᱟᱨ ᱦᱤᱡᱩᱜᱼᱟ ᱡᱟᱦᱟᱸ ᱮᱞᱵᱟᱢ ᱢᱮᱱᱟᱜᱼᱟ, ᱚᱱᱟ ᱨᱮᱫᱚ ᱟᱹᱰᱤ ᱡᱚᱞᱫᱤ ᱦᱟᱸᱜ ᱯᱮ ᱧᱮᱞ ᱧᱟᱢᱮᱭᱟ ᱨᱟᱠᱮᱥ ᱦᱮᱢᱵᱨᱚᱢ ᱥᱟᱶᱛᱮ, ᱡᱟᱦᱟᱸ ᱫᱚ ᱱᱚᱰᱮ ᱢᱤᱫᱴᱮᱡ ᱮᱞᱵᱟᱢ ᱨᱮᱱᱟᱜ ᱛᱷᱚᱲᱟ ᱜᱟᱱ ᱯᱤᱠ ᱤᱧ ᱩᱫᱩᱜ ᱯᱮ ᱠᱟᱱᱟ, ᱛᱚ ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱱᱚᱣᱟ ᱠᱟᱱ ᱜᱮᱭᱟ ᱩᱱᱤᱭᱟᱜ ᱟᱯᱠᱟᱢᱤᱝ ᱮᱞᱵᱟᱢ ᱫᱚ, ᱟᱯᱠᱟᱢᱤᱝ ᱵᱷᱤᱰᱤᱭᱳ ᱫᱚ᱾ ᱛᱚ ᱱᱩᱱᱤᱭᱟᱜ ᱡᱮ ᱱᱤᱛᱚᱜ ᱯᱨᱮᱡᱮᱱᱴ ᱴᱟᱭᱤᱢ ᱨᱮ ᱡᱮ ᱚᱲᱟᱜ ᱢᱮᱱᱟᱜᱼᱟ, ᱯᱨᱮᱡᱮᱱᱴ ᱴᱟᱭᱤᱢ ᱨᱮ ᱡᱟᱦᱟᱸ ᱨᱮ ᱱᱤᱛᱚᱜ ᱛᱟᱦᱮᱱ ᱠᱟᱱᱟ, ᱚᱱᱟ ᱫᱚ ᱠᱟᱱᱟ ᱫᱩᱢᱠᱟ᱾ ᱛᱚ ᱱᱚᱣᱟ ᱠᱟᱱ ᱛᱟᱦᱮᱸ ᱠᱟᱱ ᱥᱮᱯᱷᱟᱞᱤ ᱦᱮᱢᱵᱨᱚᱢ ᱠᱮ ᱵᱟᱨᱮ ᱛᱮ᱾ ᱟᱨ ᱡᱟᱦᱟᱸ ᱛᱤᱱᱟᱹᱜ ᱤᱱᱯᱷᱚᱨᱢᱮᱥᱚᱱ ᱟᱜᱟᱨ ᱟᱯᱮ ᱯᱮ ᱵᱟᱲᱟᱭᱟ, ᱛᱚ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱡᱟᱦᱟᱸ ᱛᱤᱱᱟᱹᱜ ᱤᱱᱯᱷᱚᱨᱢᱮᱥᱚᱱ ᱤᱧ ᱴᱷᱮᱱ ᱛᱟᱦᱮᱸ ᱠᱟᱱᱟ, ᱟᱯᱮ ᱡᱚᱛᱚ ᱥᱟᱶᱛᱮᱧ ᱥᱮᱭᱟᱨ ᱠᱮᱫᱟ᱾ ᱟᱨ ᱟᱭᱢᱟ ᱦᱚᱲ ᱠᱚ ᱢᱮᱱᱮᱫ ᱛᱟᱦᱮᱸᱫ, "ᱫᱟᱫᱟ, ᱱᱮᱛᱟᱨ ᱫᱚ ᱥᱮᱯᱷᱟᱞᱤ ᱦᱮᱢᱵᱨᱚᱢ ᱵᱚᱦᱚᱛ ᱡᱟᱫᱟ ᱵᱷᱤᱰᱤᱭᱳ ᱨᱮ ᱦᱤᱡᱩᱜ ᱠᱟᱱᱟᱭ᱾" ᱛᱚ ᱧᱮᱞ ᱯᱮ, ᱰᱟᱭᱨᱮᱠᱴᱚᱨ ᱯᱨᱚᱰᱭᱩᱥᱟᱨ ᱫᱚ ᱚᱱᱠᱟᱱ ᱮᱠᱴᱟᱨ ᱠᱚ ᱠᱷᱚᱡᱚᱜ ᱠᱟᱱᱟ, ᱡᱟᱦᱟᱸᱭ ᱮᱠᱴᱨᱮᱥ ᱟᱨ ᱮᱠᱴᱚᱨ ᱫᱚᱦᱚ ᱠᱟᱛᱮ ᱩᱱᱠᱩᱣᱟᱜ ᱵᱷᱤᱰᱤᱭᱳ ᱨᱮ ᱟᱪᱪᱷᱟ ᱠᱷᱟᱥᱟ ᱨᱮᱵᱷᱮᱱᱤᱭᱩ ᱡᱮᱱᱟᱨᱮᱴᱚᱜᱼᱟ, ᱚᱱᱠᱟᱱᱤᱡ ᱮᱠᱴᱚᱨ ᱠᱚ ᱫᱚᱦᱚ ᱠᱚᱣᱟ᱾ ᱛᱚ ᱚᱱᱟᱛᱮ ᱥᱮᱯᱷᱟᱞᱤ ᱦᱮᱢᱵᱨᱚᱢ ᱦᱚᱸ ᱱᱤᱛᱚᱜ ᱵᱚᱦᱚᱛ ᱡᱟᱫᱟ ᱠᱚ ᱫᱚᱦᱚᱭᱮᱫᱮᱭᱟ, ᱪᱮᱫᱟᱜ ᱥᱮ ᱚᱱᱟ ᱠᱮ ᱯᱤᱪᱷᱮ ᱱᱚᱣᱟ ᱠᱚ ᱨᱤᱡᱚᱱ ᱢᱮᱱᱟᱜᱼᱟ ᱠᱤ ᱨᱮᱵᱷᱮᱱᱤᱭᱩ ᱡᱟᱫᱟᱭ ᱡᱮᱱᱟᱨᱮᱴ ᱠᱚ ᱠᱟᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱤᱧᱟᱹᱜ ᱱᱚᱣᱟ ᱵᱷᱤᱰᱤᱭᱳ ᱧᱮᱞ ᱞᱟᱹᱜᱤᱫ ᱛᱮ᱾